ᱫᱟᱲᱮ ᱠᱟᱫᱟ, ᱪᱤᱠᱟᱹᱛᱮ ᱟᱹᱰᱤ ᱦᱚᱲ ᱚᱞᱪᱤᱠᱤ ᱵᱟᱠᱚ ᱪᱮᱫ ᱟᱠᱟᱫᱼᱟ᱾ ᱡᱟᱦᱟᱸᱭ ᱠᱚ ᱤᱝᱞᱤᱥ ᱛᱮ ᱟᱹᱰᱤᱜᱟᱱ ᱠᱚ ᱯᱟᱲᱦᱟᱣ ᱠᱟᱱᱟ, ᱟᱹᱰᱤ ᱥᱮᱬᱟ ᱥᱮᱬᱟ ᱚᱯᱷᱤᱥᱟᱨ ᱠᱟᱱᱟ ᱠᱚ, ᱟᱨ ᱟᱹᱰᱤᱜᱟᱱ ᱚᱯᱷᱤᱥ ᱨᱮ, ᱢᱟᱱᱮ ᱮᱢᱯᱞᱚᱭᱢᱮᱱᱴ ᱨᱮ ᱢᱮᱱᱟᱜ ᱠᱚᱣᱟ᱾ ᱢᱮᱱᱠᱷᱟᱱ ᱚᱞᱪᱤᱠᱤ ᱟᱹᱰᱤ ᱦᱚᱲ ᱠᱟᱹᱡ ᱢᱟᱱᱮ ᱠᱚᱢ ᱠᱚ ᱵᱟᱲᱟᱭ ᱟᱠᱟᱫᱼᱟ, ᱟᱨ ᱵᱟᱠᱷᱟᱱ ᱟᱫᱷᱟᱱ ᱫᱚ ᱵᱟᱠᱚ ᱵᱟᱲᱟᱭ ᱟᱠᱟᱫᱼᱟ᱾ ᱚᱱᱟ ᱥᱤᱪᱩᱭᱮᱥᱚᱱ ᱠᱟᱱᱟ, ᱚᱱᱟ ᱫᱚ ᱥᱟᱹᱨᱤ ᱠᱟᱛᱷᱟ᱾ ᱟᱫᱚ ᱥᱟᱹᱨᱤ ᱠᱟᱛᱷᱟ ᱨᱚᱲ ᱠᱷᱟᱱ ᱢᱟ ᱟᱵᱚᱨᱮᱱ ᱡᱚᱴᱟᱣ ᱠᱚ ᱚᱠᱚᱭ ᱠᱚᱪᱚ ᱠᱚ ᱟᱹᱲᱤᱥᱟ᱾ ᱟᱫᱚ ᱪᱮᱫ ᱢᱟᱵᱚ, ᱤᱱᱟᱹ ᱵᱚ ᱢᱮᱛᱟ ᱠᱚᱣᱟ, ᱱᱮᱦᱚᱨ ᱟᱠᱚᱣᱟ ᱵᱚ, ᱟᱵᱚ ᱜᱮᱵᱚ ᱫᱚᱦᱚ ᱫᱟᱲᱮᱭᱟᱜᱼᱟ, ᱡᱚᱛᱚ ᱵᱚ ᱪᱮᱫ ᱢᱟ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱥᱩᱱᱫᱚᱨᱜᱚᱲ ᱦᱚᱱᱚᱛ ᱨᱮᱱᱟᱝ ᱢᱮᱱᱫᱚ ᱨᱟᱩᱨᱠᱮᱞᱟ ᱵᱟᱡᱟᱨ ᱨᱮ᱾ ᱟᱨ ᱱᱚᱣᱟ ᱨᱟᱩᱨᱠᱮᱞᱟ ᱵᱟᱡᱟᱨ ᱨᱮ ᱡᱟᱦᱟᱸ ᱨᱮ ᱱᱤᱛᱚᱜ ᱢᱮᱱᱟᱜ ᱟᱠᱟᱫ ᱵᱚᱱᱟ, ᱦᱚᱞᱟᱱᱟᱜ ᱫᱤᱱ ᱨᱮ ᱡᱟᱦᱟᱸ ᱵᱷᱤᱡᱩᱣᱟᱞ ᱟᱯᱮ ᱞᱮ ᱧᱮᱞ ᱦᱚᱪᱚᱭᱮᱫ ᱯᱮ ᱛᱟᱦᱮᱸᱫ, ᱡᱟᱦᱟᱸ ᱛᱤᱱᱟᱹᱝ ᱜᱮ ᱢᱤᱫ ᱵᱟᱨ ᱟᱯᱮ ᱠᱚ ᱥᱟᱸᱫᱮᱥ ᱞᱮ ᱥᱮᱴᱮᱨ ᱟᱯᱮ ᱠᱟᱱ ᱛᱟᱦᱮᱸᱫ, ᱡᱟᱦᱟᱸ ᱛᱤᱱᱟᱹᱝ ᱵᱷᱤᱡᱩᱣᱟᱞ ᱯᱮ ᱧᱮᱞᱮᱫ ᱛᱟᱦᱮᱸᱫ, ᱡᱟᱦᱟᱸ ᱛᱤᱱᱟᱹᱜ ᱪᱤᱛᱟᱹᱨ ᱠᱚᱞᱮ ᱩᱫᱩᱜ ᱥᱚᱫᱚᱨᱮᱫ ᱛᱟᱦᱮᱸᱫ, ᱟᱥᱮᱠᱟ ᱛᱟᱹᱨᱤᱛᱮ ᱥᱟᱯᱲᱟᱣ ᱟᱠᱟᱱ ᱱᱟᱦᱟᱜ 100 ᱥᱮᱨᱢᱟ ᱥᱮᱞᱤᱵᱨᱮᱥᱚᱱ, ᱛᱮᱦᱮᱧ ᱜᱩᱨᱩ ᱜᱚᱢᱠᱮᱭᱟᱜ ᱡᱟᱦᱟᱸ ᱚᱞ ᱪᱤᱠᱤ ᱥᱤᱨᱡᱚᱱ ᱛᱟᱭᱚᱢ ᱛᱮᱦᱮᱧ 100 ᱥᱮᱨᱢᱟ ᱯᱩᱨᱟᱹᱣ ᱟᱠᱟᱱᱟ᱾ ᱡᱮᱜᱮᱛ ᱡᱟᱠᱟᱛ ᱟᱭᱢᱟ ᱡᱟᱭᱜᱟ ᱨᱮ ᱚᱞ ᱪᱤᱠᱤ ᱨᱮᱱᱟᱜ ᱥᱮᱞᱤᱵᱨᱮᱥᱚᱱ ᱢᱟᱠᱚ ᱢᱟᱱᱟᱣᱮᱫᱼᱟ ᱥᱟᱹᱨᱤ, ᱛᱚᱵᱮ ᱳᱰᱤᱥᱟ ᱯᱚᱱᱚᱛ ᱛᱮᱦᱮᱧ ᱥᱩᱱᱫᱚᱨᱜᱚᱲ ᱨᱮᱱᱟᱜ ᱱᱚᱣᱟ ᱨᱟᱩᱨᱠᱮᱞᱟ ᱵᱟᱡᱟᱨ ᱨᱮᱦᱚᱸ ᱛᱮᱦᱮᱧ ᱱᱚᱰᱮ ᱟᱹᱫᱤᱵᱟᱹᱥᱤ ᱥᱟᱱᱛᱟᱲ ᱠᱚ ᱠᱷᱟᱥ ᱠᱟᱛᱮ ᱱᱩᱠᱩ ᱛᱮᱦᱮᱧ ᱚᱞ ᱪᱤᱠᱤ ᱨᱮᱱᱟᱜ ᱥᱮᱞᱤᱵᱨᱮᱥᱚᱱ ᱠᱚ ᱢᱟᱱᱟᱣᱮᱫᱼᱟ᱾ ᱟᱨ ᱛᱮᱦᱮᱧ ᱫᱚ ᱱᱚᱣᱟ ᱫᱚᱥᱟᱨ ᱢᱟᱦᱟ ᱠᱟᱱᱟ᱾ ᱟᱨ ᱱᱚᱣᱟ ᱫᱚᱥᱟᱨ ᱢᱟᱦᱟ ᱨᱮᱵᱚᱱ ᱧᱮᱞᱮᱫ ᱠᱚ ᱛᱟᱦᱮᱸᱫ ᱥᱟᱺᱜᱤᱧ ᱥᱟᱺᱜᱤᱧ ᱠᱷᱚᱱ ᱛᱮᱦᱮᱧ ᱱᱮᱣᱛᱟ ᱯᱮᱲᱟ ᱠᱚ ᱥᱮᱴᱮᱨ ᱞᱮᱱ ᱛᱟᱦᱮᱸᱫ᱾ ᱟᱨ ᱡᱟᱦᱟᱸ ᱛᱤᱱᱟᱹᱜ ᱜᱮ ᱱᱚᱰᱮ ᱱᱮᱣᱛᱟ ᱯᱮᱲᱟ ᱠᱚ ᱥᱮᱴᱮᱨ ᱞᱮᱱ ᱛᱟᱦᱮᱸᱫ, ᱩᱱᱠᱩᱣᱟᱜ ᱢᱚᱪᱟ ᱠᱷᱚᱱ ᱢᱤᱫ ᱥᱟᱸᱫᱮᱥ ᱵᱚᱱ ᱟᱸᱡᱚᱢᱮᱫ ᱛᱟᱦᱮᱸᱫ, ᱚᱞ ᱪᱤᱠᱤ ᱦᱟᱨᱟ ᱵᱩᱨᱩ ᱨᱮᱱᱟᱜ ᱠᱟᱛᱷᱟ᱾ ᱛᱮᱦᱮᱧ ᱥᱟᱱᱟᱢ ᱞᱮᱠᱟᱱᱟᱜ ᱡᱟᱭᱜᱟ ᱨᱮ ᱡᱟᱦᱟᱸ ᱞᱮᱠᱟ ᱵᱚᱱ ᱢᱮᱱ ᱜᱚᱫᱟ, ᱠᱮᱡᱤ ᱠᱷᱚᱱ ᱯᱤᱡᱤ ᱫᱷᱟᱹᱨᱤᱡ ᱚᱞᱚᱜ ᱯᱟᱲᱦᱟᱣ ᱨᱮᱱᱟᱜ ᱠᱟᱛᱷᱟ ᱦᱩᱭᱩᱜ, ᱛᱮᱦᱮᱧ ᱰᱤᱡᱤᱴᱟᱞ ᱫᱩᱱᱤᱭᱟᱹ ᱨᱮᱱᱟᱜ ᱠᱟᱛᱷᱟ ᱦᱩᱭᱩᱜ, ᱯᱮᱯᱟᱨ ᱢᱤᱰᱤᱭᱟ ᱨᱮᱱᱟᱜ ᱠᱟᱛᱷᱟ ᱦᱩᱭᱩᱜ, ᱛᱮᱦᱮᱧ ᱚᱱᱞᱟᱭᱤᱱ ᱛᱮ ᱡᱟᱦᱟᱸ ᱛᱤᱱᱟᱹᱜ ᱜᱮ ᱛᱮᱦᱮᱧ ᱥᱩᱵᱤᱫᱷᱟ ᱦᱩᱭ ᱫᱟᱲᱮᱭᱟᱜᱼᱟ, ᱥᱟᱱᱟᱢ ᱯᱟᱹᱴᱷᱩᱣᱟᱹ ᱠᱚ ᱡᱮᱢᱚᱱ ᱚᱞ ᱪᱤᱠᱤ ᱛᱮ ᱪᱮᱫ ᱞᱮᱠᱟ ᱠᱚ ᱯᱟᱲᱦᱟᱣ ᱫᱟᱲᱮᱭᱟᱜᱼᱟ ᱟᱨ ᱪᱮᱫ ᱞᱮᱠᱟ ᱠᱚ ᱥᱮᱪᱮᱫ ᱥᱤᱠᱷᱱᱟᱹᱛ ᱫᱟᱲᱮᱭᱟᱜᱼᱟ, ᱪᱮᱫ ᱞᱮᱠᱟ ᱱᱚᱣᱟ ᱛᱮᱦᱚᱸ ᱢᱤᱫᱴᱟᱝ ᱞᱟᱡ ᱟᱹᱥᱩᱞ ᱨᱮᱱᱟᱜ ᱰᱟᱦᱟᱨ ᱠᱚ ᱵᱮᱱᱟᱣ ᱫᱟᱲᱮᱭᱟᱜᱼᱟ, ᱱᱚᱣᱟ ᱠᱚ ᱤᱫᱤ ᱠᱟᱛᱮ ᱱᱚᱰᱮ ᱡᱟᱦᱟᱸ ᱛᱤᱱᱟᱹᱜ ᱜᱮ ᱜᱟᱹᱠᱷᱩᱲ ᱠᱚᱠᱚ ᱦᱮᱡ ᱞᱮᱱᱟ, ᱱᱩᱠᱩ ᱱᱚᱣᱟ ᱠᱚᱠᱚ ᱛᱚᱨᱡᱚᱢᱟᱭᱮᱫ ᱛᱟᱦᱮᱸᱫ ᱪᱮ ᱱᱚᱣᱟ ᱠᱚ ᱛᱮᱦᱮᱧ ᱱᱚᱰᱮ ᱠᱚ ᱜᱟᱞᱚᱪᱮᱫ ᱛᱟᱦᱮᱸᱫ᱾ ᱥᱤᱫᱷᱟᱹ ᱵᱚᱱ ᱢᱮᱱᱟ, ᱱᱤᱛᱚᱜ ᱚᱠᱛᱚ ᱨᱮ ᱡᱟᱦᱟᱸ ᱞᱮᱠᱟ ᱵᱚᱱ ᱢᱮᱱ ᱜᱚᱫ ᱟᱠᱟᱫ, ᱛᱮᱦᱮᱧ ᱱᱤᱛᱚᱜ ᱫᱷᱟᱹᱨᱤᱡ ᱛᱮᱦᱚᱸ ᱵᱷᱟᱨᱚᱛ ᱥᱚᱨᱠᱟᱨ ᱟᱨᱵᱤᱟᱭ ᱜᱚᱵᱷᱚᱨᱱᱚᱨ ᱰᱮᱯᱩᱴᱤ ᱡᱟᱦᱟᱸ ᱞᱮᱠᱟ ᱥᱤᱥᱤᱨ ᱪᱚᱱᱫᱨᱚ ᱢᱩᱨᱢᱩ ᱛᱟᱹᱠᱤᱱ ᱢᱮᱱᱟᱜ ᱠᱤᱱᱟ, ᱟᱭᱢᱟ ᱫᱤᱱ ᱠᱷᱚᱱ ᱟᱹᱫᱤᱵᱟᱹᱥᱤ ᱥᱟᱱᱛᱟᱲ ᱜᱟᱛᱟᱠ ᱠᱚᱣᱟᱜ ᱰᱤᱢᱟᱱᱰ ᱛᱟᱦᱮᱸ ᱠᱟᱱᱟ ᱡᱮ ᱛᱮᱦᱮᱧ ᱵᱷᱟᱨᱚᱛ ᱨᱮᱱᱟᱜ ᱡᱟᱦᱟᱸ ᱯᱩᱭᱥᱟᱹ ᱢᱮᱱᱟᱜ ᱟᱠᱟᱫᱟ, ᱴᱟᱠᱟ ᱠᱟᱹᱣᱰᱤ ᱡᱟᱦᱟᱸ ᱢᱮᱱᱟᱜ ᱟᱠᱟᱫᱟ, ᱴᱟᱠᱟ ᱢᱩᱨᱟᱹᱭ ᱡᱟᱦᱟᱸ ᱪᱷᱟᱯᱟᱜ ᱠᱟᱱᱟ, ᱛᱮᱦᱮᱧ ᱟᱨᱵᱤᱟᱭ ᱨᱮᱦᱚᱸ ᱛᱮᱦᱮᱧ ᱱᱚᱰᱮ ᱟᱵᱚᱭᱤᱡ ᱦᱚᱲ ᱥᱮᱴᱮᱨ ᱛᱩᱞᱩᱡ ᱨᱮᱦᱚᱸ ᱛᱮᱦᱮᱧ ᱱᱤᱛ ᱫᱷᱟᱹᱨᱤᱡ ᱛᱮᱦᱚᱸ ᱟᱹᱫᱤᱵᱟᱹᱥᱤ ᱠᱚᱣᱟᱜ ᱚᱞᱪᱤᱠᱤ ᱯᱟᱹᱨᱥᱤ ᱱᱤᱛ ᱫᱷᱟᱹᱨᱤᱡ ᱦᱚᱸ ᱚᱱᱟ ᱴᱷᱟᱶ ᱨᱮ ᱵᱟᱝᱜᱮ ᱥᱮᱞᱮᱫ ᱫᱟᱲᱮᱭᱟᱜ ᱱᱟᱭ᱾ ᱪᱮ ᱱᱤᱛᱚᱜ ᱦᱚᱸ ᱱᱩᱠᱩᱣᱟᱜ ᱟᱥᱟ ᱪᱮ ᱠᱩᱠᱢᱩ ᱢᱮᱱᱟᱜ ᱟᱠᱟᱫ ᱜᱮᱭᱟ᱾ ᱛᱮᱦᱮᱧ ᱡᱟᱦᱟᱸᱭ ᱯᱩᱨᱩᱫᱷᱩᱞ ᱠᱚ ᱪᱮ ᱡᱟᱦᱟᱸᱭ ᱜᱟᱹᱠᱷᱩᱲᱟᱱ ᱜᱚᱢᱠᱮ ᱠᱚ ᱡᱟᱦᱟᱸ ᱱᱚᱣᱟ ᱠᱟᱛᱷᱟ ᱠᱚ ᱞᱟᱹᱭᱮᱫ ᱛᱟᱦᱮᱸᱫ, ᱱᱚᱣᱟ ᱠᱟᱛᱷᱟ ᱠᱚ ᱪᱟᱨᱪᱟᱭᱮᱫ ᱛᱟᱦᱮᱸᱫ, ᱟᱭᱢᱟ ᱫᱤᱱ ᱠᱷᱚᱱ ᱰᱤᱢᱟᱱᱰ ᱛᱟᱦᱮᱸ ᱠᱟᱱᱟ, ᱱᱚᱰᱮ ᱪᱮᱫ ᱮᱴᱠᱮᱴᱚᱬᱮ ᱠᱷᱟᱹᱛᱤᱨ ᱛᱮ ᱱᱚᱣᱟ ᱵᱟᱝ ᱦᱩᱭ ᱫᱟᱲᱮᱭᱟᱜ ᱠᱟᱱᱟ, ᱱᱤᱛᱚᱜ ᱫᱷᱟᱹᱨᱤᱡ ᱦᱚᱸ ᱟᱠᱚ ᱵᱟᱝ ᱠᱚ ᱵᱟᱲᱟᱭ ᱧᱟᱢ ᱫᱟᱲᱮᱭᱟᱜ ᱠᱟᱱᱟ ᱢᱮᱱᱛᱮ ᱥᱤᱫᱷᱟᱹ ᱥᱤᱫᱷᱤ ᱠᱚ ᱢᱮᱱᱮᱫ ᱛᱟᱦᱮᱸᱫ᱾ ᱟᱭᱢᱟ ᱦᱚᱲᱟᱜ ᱟᱭᱢᱟ ᱨᱚᱠᱚᱢᱟᱜ ᱠᱟᱛᱷᱟ ᱢᱟ ᱢᱮᱱᱟᱜ ᱟᱠᱟᱫ ᱜᱮᱭᱟ᱾ ᱥᱟᱹᱨᱤ ᱥᱟᱶᱛᱟ ᱩᱛᱱᱟᱹᱣ ᱞᱟᱹᱜᱤᱫ ᱠᱷᱟᱱ ᱫᱚ ᱛᱮᱦᱮᱧ ᱥᱚᱢᱟᱡᱽ ᱨᱮᱱᱟᱜ ᱟᱭᱢᱟ ᱞᱮᱠᱟᱱᱟᱜ ᱡᱤᱱᱤᱥ ᱠᱟᱛᱷᱟ ᱪᱮ ᱟᱭᱢᱟ ᱨᱚᱠᱚᱢᱟᱜ ᱢᱩᱫᱽᱫᱟ ᱨᱮ ᱥᱟᱵ ᱨᱟᱠᱟᱵ ᱦᱩᱭᱩᱜᱚᱜᱼᱟ᱾ ᱛᱮᱦᱮᱧ ᱡᱟᱦᱟᱸ ᱞᱮᱠᱟ ᱢᱟᱱᱮ ᱟᱹᱭᱤᱱ ᱵᱤᱵᱷᱟᱜᱽ ᱨᱮᱱᱟᱜ ᱠᱟᱛᱷᱟ ᱵᱚᱱ ᱢᱮᱱ ᱜᱚᱫᱟ, ᱠᱳᱨᱴ ᱠᱚᱪᱟᱹᱨᱤ ᱠᱷᱚᱱ ᱮᱦᱚᱵ ᱠᱟᱛᱮ ᱢᱮᱰᱤᱠᱮᱞ ᱫᱷᱟᱹᱨᱤᱡ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱮᱴᱟᱜ ᱯᱟᱹᱨᱥᱤ ᱛᱮ ᱪᱮ ᱮᱴᱟᱜ ᱟᱲᱟᱝ ᱛᱮ ᱛᱮᱦᱮᱧ ᱨᱚᱲ ᱵᱩᱡᱷᱟᱹᱣ ᱦᱚᱪᱚ ᱦᱩᱭ ᱟᱠᱚ ᱠᱟᱱᱟ, ᱡᱟᱦᱟᱸ ᱨᱮᱱᱟᱜ ᱵᱤᱨᱳᱫᱷ ᱛᱮ ᱜᱩᱨᱩ ᱜᱚᱢᱠᱮ ᱵᱷᱮᱜᱟᱨ ᱛᱮ ᱢᱤᱫᱴᱟᱝ ᱚᱞᱪᱤᱠᱤ ᱩᱰᱩᱠ ᱞᱮᱜᱼᱟ, ᱡᱟᱦᱟᱸ ᱨᱮᱱᱟᱜ ᱟᱱᱟᱴ ᱤᱫᱤ ᱠᱟᱛᱮ ᱜᱩᱨᱩ ᱜᱚᱢᱠᱮᱭᱟᱜ ᱢᱤᱫᱴᱟᱝ ᱠᱟᱹᱴᱤᱡ ᱩᱢᱮᱨ ᱠᱷᱚᱱ ᱜᱮ ᱢᱤᱫᱴᱟᱝ ᱥᱟᱯᱲᱟᱣ ᱞᱮᱫ ᱛᱟᱦᱮᱸᱱ ᱡᱮ ᱛᱮᱦᱮᱧ ᱟᱞᱮᱭᱟᱜ ᱛᱮᱦᱚᱸ ᱪᱮᱫ ᱞᱮᱠᱟᱧ ᱚᱞᱚᱜᱼᱟ, ᱚᱱᱟ ᱠᱷᱟᱹᱛᱤᱨ ᱛᱮ ᱚᱞᱪᱤᱠᱤ ᱩᱰᱩᱠ ᱠᱮᱜᱼᱟᱭ᱾ ᱮᱱᱦᱚᱸ ᱱᱤᱛ ᱫᱷᱟᱹᱨᱤᱡ ᱛᱚ ᱥᱤᱠᱷᱱᱟᱹᱛ ᱱᱩᱱᱟᱹᱝ ᱞᱟᱦᱟᱭᱮᱱᱟ, ᱮᱱᱦᱚᱸ ᱚᱞᱪᱤᱠᱤ ᱵᱟᱝ ᱠᱚ ᱞᱟᱦᱟ ᱫᱟᱲᱮᱭᱟᱜ ᱠᱟᱱᱟ᱾ ᱱᱚᱣᱟ ᱨᱮᱱᱟᱜ ᱪᱮᱫ ᱠᱟᱨᱚᱱ ᱛᱟᱦᱮᱸ ᱫᱚᱦᱚᱜ ᱠᱟᱱᱟ, ᱱᱚᱣᱟ ᱵᱟᱝ ᱵᱟᱲᱟᱭ ᱧᱟᱢᱚᱜᱚᱜ ᱠᱟᱱᱟ᱾ ᱥᱟᱱᱟᱢ ᱞᱮᱠᱟᱱ ᱜᱟᱫᱟᱨ ᱨᱮ ᱛᱮᱦᱮᱧ ᱢᱮᱱᱟᱜ ᱟᱠᱟᱫ ᱠᱚᱣᱟ᱾ ᱛᱮᱦᱮᱧ ᱨᱟᱥᱴᱨᱚᱯᱚᱛᱤ ᱠᱷᱚᱱ ᱮᱦᱚᱵ ᱠᱟᱛᱮ ᱢᱩᱠᱷᱭᱚᱢᱚᱱᱛᱨᱤ ᱛᱮᱦᱮᱧ ᱢᱮᱱᱟᱜ ᱠᱚᱣᱟ, ᱥᱮᱬᱟ ᱥᱮᱬᱟ ᱦᱩᱫᱟᱹ ᱨᱮ ᱥᱟᱱᱛᱟᱲ ᱠᱚ ᱢᱮᱱᱟᱜ ᱟᱠᱟᱫ ᱠᱚᱣᱟ᱾ ᱟᱨ ᱚᱱᱟ ᱢᱮᱱ ᱟᱨ OAS cadre ᱵᱚᱱ ᱢᱮᱱ ᱟᱨ UPSC, ᱥᱟᱱᱟᱢ ᱞᱮᱠᱟᱱ ᱥᱟᱨᱵᱷᱤᱥ ᱨᱮ ᱥᱮᱬᱟ ᱥᱮᱬᱟ ᱠᱷᱟᱥ ᱠᱟᱛᱮ ᱥᱟᱱᱛᱟᱲ ᱜᱟᱛᱟᱠ ᱨᱮᱱ ᱦᱚᱲ ᱥᱟᱸᱜᱮ ᱢᱮᱱᱟᱜ ᱟᱠᱟᱫ ᱠᱚᱜᱮᱭᱟ᱾ ᱮᱱ ᱨᱮᱦᱚᱸ ᱱᱚᱣᱟ ᱯᱟᱹᱨᱥᱤ ᱵᱟᱝ ᱞᱟᱦᱟᱜ ᱠᱟᱱᱟ᱾ ᱱᱚᱣᱟ ᱨᱮᱱᱟᱜ ᱢᱮᱱ ᱠᱟᱨᱚᱱ ᱵᱟᱝᱜᱮ ᱵᱟᱲᱟᱭ ᱧᱟᱢᱚᱜ ᱠᱟᱱ ᱨᱮᱦᱚᱸ ᱥᱟᱹᱨᱤ ᱛᱮᱦᱮᱧ ᱟᱭᱢᱟ ᱦᱚᱲ ᱠᱚ ᱨᱤᱠᱟᱹᱭᱮᱫᱼᱟ ᱛᱮᱦᱮᱧ ᱚᱞ ᱪᱤᱠᱤ ᱛᱮᱦᱚᱸ ᱪᱮᱫ ᱞᱮᱠᱟ ᱢᱤᱫᱴᱟᱝ ᱞᱟᱡ ᱟᱹᱥᱩᱞᱚᱜ ᱨᱮᱱᱟᱜ ᱯᱚᱱᱛᱷᱟ ᱵᱚᱱ ᱵᱮᱱᱟᱣᱟ᱾ ᱱᱚᱣᱟ ᱠᱚ ᱤᱫᱤ ᱠᱟᱛᱮᱫ ᱜᱮ ᱞᱮᱛᱟᱲ ᱞᱮᱛᱟᱲ ᱟᱭᱢᱟ ᱜᱚᱱᱚᱴᱷᱚᱱ ᱠᱚᱵᱚᱱ ᱧᱮᱞ ᱟᱠᱟᱫ ᱠᱚᱣᱟ, ᱚᱠᱚᱭ CM ᱟᱜ ᱫᱚᱯᱛᱚᱨ ᱨᱮ ᱪᱮ ᱛᱮᱦᱮᱧ ᱟᱭᱢᱟ ᱡᱟᱭᱜᱟ ᱨᱮᱱ, ᱡᱟᱦᱟᱸ ᱞᱮᱠᱟ ᱵᱚᱱ ᱢᱮᱱ ᱜᱚᱫᱟ ᱳᱭᱮᱥᱴ ᱵᱮᱝᱜᱚᱞ, ᱡᱷᱟᱲᱠᱷᱚᱸᱰ, ᱟᱥᱟᱢ, ᱟᱭᱢᱟ ᱡᱟᱭᱜᱟ ᱨᱮᱱ ᱢᱩᱠᱷᱭᱚᱢᱚᱱᱛᱨᱤ ᱠᱚ ᱞᱮᱛᱟᱲ ᱞᱮᱛᱟᱲ ᱠᱚ ᱧᱟᱯᱟᱢᱮᱫ ᱠᱚᱣᱟ ᱟᱨ ᱱᱤᱛ ᱫᱷᱟᱹᱨᱤᱡ ᱛᱮ ᱚᱱᱟ ᱚᱨᱡᱚ ᱫᱚ ᱴᱷᱤᱠ ᱵᱟᱝ ᱠᱚ ᱧᱟᱢ ᱟᱠᱟᱫᱟ᱾ ᱫᱮᱞᱟ ᱵᱚᱱ ᱧᱮᱞᱟ ᱱᱚᱣᱟ ᱠᱚᱱᱯᱷᱟᱨᱮᱱᱥ ᱦᱚᱞ ᱵᱷᱤᱛᱤᱨ ᱨᱮ ᱡᱟᱦᱟᱸ ᱛᱤᱱᱟᱹᱜ ᱜᱮ ᱛᱮᱦᱮᱧ ᱜᱟᱹᱠᱷᱩᱲᱤᱭᱟᱹ ᱠᱚ ᱥᱮᱴᱮᱨ ᱞᱮᱱᱟ, ᱩᱱᱠᱩ ᱠᱚᱣᱟᱜ ᱢᱤᱫ ᱵᱟᱨ ᱨᱤᱭᱮᱠᱥᱚᱱ ᱵᱚᱱ ᱧᱮᱞᱟ, ᱩᱱᱠᱩ ᱠᱚᱣᱟᱜ ᱢᱤᱫ ᱥᱟᱸᱫᱮᱥ ᱵᱚᱱ ᱟᱸᱡᱚᱢᱟ, ᱪᱮᱫ ᱠᱚ ᱢᱮᱱᱮᱜᱼᱟ ᱱᱚᱣᱟ ᱠᱚ ᱤᱫᱤ ᱠᱟᱛᱮ᱾ ᱫᱮᱞᱟ ᱩᱱᱠᱩ ᱥᱮᱫ ᱠᱷᱟᱴᱚ ᱟᱯᱰᱮᱴ ᱵᱚᱱ ᱦᱟᱛᱟᱣᱟ᱾ ᱢᱟᱹᱱᱢᱤ ᱠᱚᱭᱤᱡ ᱰᱟᱠᱛᱚᱨ ᱠᱟᱱᱟ, ᱟᱹᱰᱤ ᱯᱷᱮᱢᱟᱥ ᱰᱟᱠᱛᱚᱨ, ᱡᱟᱦᱟᱸ ᱞᱮᱠᱟ ᱦᱮᱱᱟᱝ ᱠᱚ ᱞᱟᱹᱭᱮᱫ ᱛᱟᱦᱮᱸᱫ ᱱᱚᱣᱟ ᱨᱟᱩᱨᱠᱮᱞᱟ ᱨᱮ᱾ ᱢᱟᱹᱱᱢᱤ ᱫᱚ ᱪᱮᱫ ᱞᱮᱠᱟ ᱵᱤᱱ ᱧᱮᱞᱮᱫ ᱠᱚᱣᱟ? ᱢᱟᱹᱱᱢᱤ ᱠᱚᱫᱚ ᱢᱟᱹᱱᱢᱤ ᱞᱮᱠᱟᱜᱮ, ᱟᱵᱚ ᱞᱮᱠᱟᱜᱮ ᱡᱚᱛᱚ ᱜᱮ᱾ ᱱᱤᱛᱚᱜ ᱟᱠᱚᱣᱟᱜ ᱢᱚᱱᱮᱨᱮ ᱪᱮᱫ ᱦᱤᱡᱩᱜ ᱠᱟᱱᱟ, ᱪᱮᱫ ᱥᱮᱱᱚᱜ ᱠᱟᱱᱟ? ᱡᱚᱛᱚ ᱢᱟᱹᱱᱢᱤ ᱠᱚᱜᱮ ᱨᱩᱣᱟᱹ ᱦᱟᱹᱥᱩ ᱡᱚᱠᱷᱚᱱ ᱥᱮᱴᱮᱨᱚᱜᱼᱟ, ᱩᱱ ᱡᱚᱦᱚᱜ ᱟᱞᱮ ᱠᱚ ᱞᱟᱹᱠᱛᱤ ᱟᱞᱮᱭᱟ᱾ ᱦᱮᱸ᱾ ᱟᱨ ᱟᱞᱮᱭᱟᱜ ᱫᱟᱲᱮ ᱤᱫᱤ ᱠᱟᱛᱮ ᱜᱚᱲᱚ ᱞᱮ ᱮᱢᱟ ᱠᱚᱣᱟ᱾ ᱚᱱᱟ ᱢᱟ ᱴᱷᱟᱹᱣᱠᱟᱹ ᱠᱟᱛᱷᱟ ᱜᱮ᱾ ᱱᱚᱣᱟ ᱥᱟᱶᱛᱟ ᱪᱮᱛᱟᱱ ᱨᱮ ᱢᱟᱹᱱᱢᱤ ᱠᱚᱣᱟᱜ ᱪᱮᱫ ᱞᱮᱠᱟ ᱢᱮᱱᱟᱜ ᱛᱟᱠᱚᱣᱟ ᱟᱠᱚᱣᱟᱜ ᱩᱭᱦᱟᱹᱨ? ᱢᱟᱹᱱᱢᱤ ᱠᱚᱣᱟᱜ ᱩᱭᱦᱟᱹᱨ ᱫᱚ ᱴᱷᱤᱠ ᱜᱮᱭᱟ᱾ ᱦᱮᱸ᱾ ᱚᱠᱚᱭ ᱢᱟᱹᱱᱢᱤ ᱠᱚᱫᱚ ᱟᱨ ᱮᱴᱟᱜ ᱦᱚᱲ ᱠᱚ ᱥᱟᱶ ᱠᱚ ᱛᱟᱦᱮᱸ ᱛᱟᱦᱮᱸ ᱛᱮ, ᱟᱨ ᱵᱟᱠᱷᱟᱱ ᱚᱠᱚᱭ ᱠᱚᱫᱚ ᱦᱩᱫᱤᱥ ᱠᱚ ᱦᱤᱲᱤᱧ ᱟᱠᱟᱫ, ᱪᱮ ᱦᱚᱨ ᱠᱚ ᱦᱤᱲᱤᱧ ᱟᱠᱟᱫ, ᱟᱨ ᱢᱮᱱᱠᱷᱟᱱ ᱥᱟᱶᱛᱟ ᱛᱩᱞᱩᱡ ᱫᱩᱞᱟᱹᱲ ᱫᱚ ᱢᱮᱱᱟᱜ ᱜᱮᱭᱟ᱾ ᱟᱫᱚ ᱩᱱᱠᱩ ᱴᱷᱤᱠ ᱦᱚᱨᱛᱮ ᱟᱹᱜᱩ ᱟᱵᱚ ᱡᱚᱛᱚ ᱠᱚᱵᱚ ᱠᱩᱨᱩᱢᱩᱴᱩᱭᱟ᱾ ᱠᱮᱴᱮᱡᱟ, ᱠᱩᱨᱩᱢᱩᱴᱩᱭᱟ᱾ ᱱᱤᱛᱚᱜᱟᱜ ᱚᱠᱛᱚ ᱨᱮ ᱟᱹᱵᱤᱱᱟᱜ ᱪᱮᱫ ᱥᱮᱥᱚᱱ ᱛᱟᱦᱮᱸ ᱠᱟᱱᱟ ᱟᱨ ᱟᱹᱵᱤᱱ ᱪᱮᱫ ᱤᱫᱤ ᱠᱟᱛᱮ ᱛᱮᱦᱮᱧ? ᱟᱹᱞᱤᱧ ᱟᱥᱮᱠᱟ ᱯᱟᱦᱴᱟ ᱠᱷᱚᱱ ᱱᱚᱰᱮ ᱢᱤᱫ ᱯᱟᱛᱷᱟᱢ, ᱢᱟᱱᱮ ᱢᱤᱫ ᱠᱚ ᱮᱢᱟᱫ ᱞᱤᱧ ᱛᱟᱦᱮᱸᱫ ᱴᱚᱯᱤᱠ, ᱡᱟᱦᱟᱸ ᱚᱞ ᱪᱤᱠᱤ ᱛᱮ ᱰᱟᱠᱛᱚᱨ ᱯᱟᱲᱦᱟᱣ ᱜᱟᱱᱚᱜᱼᱟ ᱪᱮ ᱵᱟᱝ, ᱢᱮᱰᱤᱠᱮᱞ ᱮᱡᱩᱠᱮᱥᱚᱱ ᱛᱷᱨᱩ ᱚᱞ ᱪᱤᱠᱤ, ᱚᱱᱟ ᱫᱚ ᱥᱟᱱᱛᱟᱲ ᱟᱲᱟᱝ ᱟᱨ ᱚᱞ ᱪᱤᱠᱤ ᱥᱠᱨᱤᱯᱴ ᱛᱮ᱾ ᱟᱫᱚ ᱚᱱᱟ ᱪᱮᱛᱟᱱ ᱨᱮᱜᱮ ᱟᱹᱞᱤᱧᱟᱜ ᱜᱟᱞᱚᱪ ᱛᱟᱦᱮᱸ ᱠᱟᱱᱟ᱾ ᱪᱮᱫ ᱞᱮᱠᱟ ᱵᱤᱱ ᱫᱚᱦᱚ ᱠᱮᱜᱼᱟ? ᱦᱳᱭ, ᱚᱱᱟ ᱫᱚ ᱱᱚᱝᱠᱟ ᱞᱤᱧ ᱫᱚᱦᱚ ᱠᱮᱜᱼᱟ, ᱡᱮᱢᱚᱱ ᱫᱷᱟᱹᱨᱛᱤ ᱨᱮᱱᱟᱜ ᱟᱨᱦᱚᱸ ᱟᱹᱰᱤᱜᱟᱱ ᱫᱤᱥᱚᱢ ᱨᱮ, ᱪᱟᱭᱱᱟ ᱦᱩᱭᱱᱟ, ᱟᱨ ᱵᱟᱠᱷᱟᱡ ᱫᱚ ᱤᱭᱩᱠᱨᱮᱱ ᱦᱩᱭᱱᱟ, ᱨᱩᱥᱤᱭᱟ ᱦᱩᱭᱱᱟ, ᱟᱹᱰᱤᱜᱟᱱ ᱫᱤᱥᱚᱢ ᱨᱮ ᱟᱠᱚᱣᱟᱜ ᱯᱟᱹᱨᱥᱤ ᱛᱮᱜᱮ ᱩᱱᱠᱩ ᱠᱚ ᱚᱞᱚᱜ ᱠᱟᱱᱟ᱾ ᱮᱱᱠᱷᱟᱱ ᱟᱵᱚᱣᱟᱜ ᱛᱮᱦᱚᱸ ᱦᱩᱭ ᱫᱟᱲᱮᱭᱟᱜ ᱜᱮᱭᱟ, ᱢᱮᱱᱠᱷᱟᱱ ᱚᱱᱟ ᱡᱟᱦᱟᱸ ᱴᱟᱨᱢᱤᱱᱳᱞᱚᱡᱤ ᱠᱚ ᱢᱮᱱᱟᱜᱼᱟ, ᱚᱱᱟ ᱟᱹᱰᱤᱜᱟᱱ ᱡᱤᱱᱤᱥ ᱨᱮᱱᱟᱝ, ᱢᱟᱱᱮ ᱦᱚᱲᱢᱚ ᱨᱮᱱᱟᱝ ᱟᱹᱰᱤᱜᱟᱱ ᱡᱟᱦᱟᱸ ᱛᱟᱵᱚ ᱢᱮᱱᱟᱜᱼᱟ, ᱛᱤ ᱡᱟᱸᱜᱟ ᱠᱚ ᱮᱦᱚᱵ ᱠᱟᱛᱮ ᱚᱸᱰᱮ ᱡᱟᱝ ᱠᱚ ᱪᱮ ᱵᱟᱠᱷᱟᱡ ᱡᱤᱞ ᱠᱚ, ᱟᱨ ᱵᱟᱠᱷᱟᱡ ᱡᱟᱦᱟᱸ ᱜᱮ ᱦᱩᱭᱱᱟ ᱢᱟᱭᱟᱢ ᱠᱩᱸᱰᱤ ᱠᱚ ᱪᱮ ᱵᱟᱝ ᱫᱟᱜ ᱠᱩᱸᱰᱤ ᱠᱚ, ᱟᱨ ᱡᱟᱦᱟᱸ ᱛᱤᱱᱟᱹᱜ ᱜᱮ ᱡᱚᱛᱚ ᱡᱤᱱᱤᱥ ᱨᱮᱱᱟᱜ ᱧᱩᱛᱩᱢ ᱚᱱᱟ ᱟᱵᱚ ᱦᱤᱥᱟᱹᱵ ᱛᱮ ᱵᱮᱱᱟᱣ ᱯᱟᱲᱟᱜᱼᱟ, ᱴᱟᱨᱢᱤᱱᱳᱞᱚᱡᱤ ᱵᱮᱱᱟᱣ ᱯᱟᱲᱟᱜᱼᱟ᱾ ᱟᱨ ᱵᱟᱠᱷᱟᱡ ᱵᱟᱭᱞᱤᱝᱜᱩᱣᱟᱞ ᱮᱡᱩᱠᱮᱥᱚᱱ ᱥᱤᱥᱴᱮᱢ ᱨᱮᱫᱚ ᱤᱝᱞᱤᱥ ᱛᱮᱦᱚᱸ ᱠᱚ ᱚᱞᱚᱜᱼᱟ ᱟᱨ ᱚᱱᱟ ᱥᱟᱱᱛᱟᱲ ᱛᱮᱦᱚᱸ᱾ ᱱᱚᱰᱮ ᱦᱟᱦᱟᱲᱟ ᱵᱩᱡᱷᱟᱹᱜ ᱠᱟᱱᱟ, ᱚᱞᱪᱤᱠᱤ ᱛᱮ ᱛᱮᱦᱮᱧ ᱰᱟᱠᱛᱚᱨ ᱠᱚ ᱚᱞᱚᱜ ᱠᱟᱱᱟ᱾ ᱦᱚᱸ, ᱧᱮᱞ ᱵᱤᱱ, ᱟᱹᱞᱤᱧ ᱱᱚᱣᱟ ᱠᱤ ᱥᱚᱢᱵᱷᱚᱵ ᱦᱩᱭ ᱫᱟᱲᱮᱭᱟᱜᱼᱟ? ᱦᱚᱸ, ᱱᱚᱣᱟ 82 ᱥᱮᱨᱢᱟ, 40 ᱤᱭᱟᱨᱥ ᱜᱟᱱ ᱟᱹᱞᱤᱧ ᱡᱟᱦᱟᱸ ᱛᱤᱱ ᱟᱵᱚ ᱦᱚᱲ ᱞᱤᱧ ᱨᱟᱱ ᱟᱠᱟᱫ ᱠᱚᱣᱟ, ᱟᱹᱞᱤᱧ ᱢᱟ ᱥᱟᱱᱛᱟᱲ ᱛᱮᱞᱤᱧ ᱨᱟᱱ ᱟᱠᱟᱫ ᱠᱚᱣᱟ, ᱢᱟᱱᱮ ᱟᱠᱚᱣᱟᱜ ᱡᱟᱦᱟᱸ ᱫᱩᱠ ᱵᱤᱯᱚᱫ, ᱪᱮᱫ ᱦᱟᱹᱥᱩᱭᱮᱫ ᱠᱚᱣᱟ, ᱪᱮᱫ ᱞᱮᱠᱟ ᱠᱚ ᱨᱩᱣᱟᱹᱜ ᱠᱟᱱᱟ, ᱪᱮᱫ ᱟᱡᱟᱨ ᱛᱟᱠᱚ, ᱪᱮᱫ ᱵᱮᱢᱟᱨ ᱛᱟᱠᱚ, ᱟᱠᱚ ᱥᱟᱱᱛᱟᱲ ᱛᱮᱠᱚ ᱞᱟᱹᱭ ᱟᱠᱟᱫ ᱞᱤᱧᱟ, ᱥᱟᱱᱛᱟᱲ ᱦᱚᱲᱟᱜ ᱠᱟᱛᱷᱟ ᱞᱤᱧ ᱢᱮᱱᱮᱫᱼᱟ᱾ ᱦᱮᱸ, ᱦᱮᱸ, ᱦᱮᱸ᱾ ᱟᱨ ᱵᱟᱠᱷᱟᱡ ᱱᱩᱠᱩ ᱟᱨ ᱟᱹᱫᱤᱵᱟᱹᱥᱤ ᱦᱚᱲ ᱠᱚ ᱦᱩᱭᱩᱜ, ᱢᱩᱸᱰᱟᱹ ᱦᱚᱲ ᱠᱚ ᱦᱩᱭᱩᱜ, ᱵᱟᱠᱷᱟᱡ ᱞᱟᱲᱠᱟ ᱦᱚᱲ ᱠᱚ ᱦᱩᱭᱩᱜ, ᱮᱱᱠᱷᱟᱱ ᱟᱠᱚ ᱥᱟᱶ ᱡᱟᱦᱟᱸ ᱜᱟᱞᱢᱟᱨᱟᱣ, ᱚᱱᱟ ᱡᱟᱦᱟᱸ ᱦᱩᱭᱱᱟ, ᱚᱱᱟ ᱟᱹᱰᱤ ᱱᱟᱯᱟᱭ ᱛᱮ ᱦᱩᱭᱱᱟ᱾ ᱠᱷᱟᱱ ᱟᱠᱚᱣᱟᱜ ᱠᱟᱛᱷᱟ ᱴᱷᱤᱠ ᱛᱮ ᱩᱱᱠᱩ ᱠᱚ ᱞᱟᱹᱭ ᱫᱟᱲᱮᱭᱟᱜᱼᱟ ᱰᱟᱠᱛᱚᱨ ᱴᱷᱮᱱ, ᱡᱩᱫᱤ ᱟᱠᱚᱣᱟᱜ ᱟᱲᱟᱝ ᱛᱮᱢ ᱠᱩᱞᱤ ᱠᱚ ᱠᱷᱟᱱ, ᱥᱟᱱᱛᱟᱲ ᱟᱲᱟᱝ ᱛᱮ᱾ ᱮᱱᱠᱷᱟᱱ ᱚᱱᱟ ᱦᱤᱥᱟᱹᱵ ᱛᱮ ᱨᱟᱱ ᱦᱚᱸ ᱟᱹᱰᱤ ᱱᱟᱯᱟᱭᱚᱜᱼᱟ᱾ ᱚᱱᱟᱛᱮ ᱚᱱᱟ ᱡᱟᱦᱟᱸ ᱦᱩᱭᱩᱜ ᱠᱟᱱᱟ, ᱪᱮᱫ ᱞᱮᱠᱟ ᱩᱱᱤ ᱦᱚᱲᱮ ᱨᱩᱣᱟᱹᱜ ᱠᱟᱱᱟ, ᱥᱟᱭᱤᱱ ᱥᱤᱢᱴᱚᱢᱥ ᱠᱚ ᱮᱢᱟᱱ ᱠᱚ ᱞᱟᱹᱭᱮᱫᱼᱟᱭ ᱡᱚᱠᱷᱚᱱ, ᱮᱱᱠᱷᱟᱱ ᱚᱱᱟ ᱟᱹᱞᱤᱧ ᱵᱮᱥ ᱛᱮᱞᱤᱧ ᱵᱟᱲᱟᱭ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱦᱚᱲ ᱡᱩᱫᱤ ᱰᱟᱠᱛᱚᱨ ᱯᱟᱲᱦᱟᱜ ᱥᱟᱱᱟᱭᱮᱭᱟ ᱪᱤᱠᱤᱛᱮ, ᱪᱮᱫ ᱞᱮᱠᱟᱭ ᱯᱟᱲᱦᱟᱜᱼᱟ? ᱚᱱᱟ ᱨᱮᱫᱚ ᱥᱚᱨᱠᱟᱨᱟᱜ ᱜᱚᱲᱚ ᱫᱚᱨᱠᱟᱨᱟ, ᱪᱤᱠᱟᱹᱛᱮ ᱚᱱᱟ ᱵᱟᱠᱷᱨᱟ ᱟᱹᱰᱤᱜᱟᱱ ᱯᱚᱛᱚᱵ ᱠᱚ ᱞᱟᱹᱠᱛᱤᱜᱼᱟ, ᱟᱹᱰᱤᱜᱟᱱ ᱴᱨᱟᱱᱥᱞᱮᱥᱚᱱ ᱠᱟᱛᱮ ᱟᱵᱚ ᱴᱟᱨᱢᱤᱱᱳᱞᱚᱡᱤ ᱠᱚ ᱵᱮᱱᱟᱣ ᱯᱟᱲᱟᱜᱼᱟ᱾ ᱟᱨ ᱚᱱᱟ ᱡᱩᱫᱤ ᱥᱚᱨᱠᱟᱨ ᱢᱮᱱᱟ, ᱡᱮ ᱱᱚᱣᱟ ᱢᱮᱰᱤᱠᱮᱞ ᱠᱚᱞᱮᱡᱽ ᱠᱚᱨᱮ ᱫᱚ ᱱᱚᱣᱟᱛᱮ ᱚᱞᱚᱜ ᱢᱟᱠᱚ᱾ ᱡᱟᱦᱟᱸ ᱞᱮᱠᱟ ᱱᱤᱛᱚᱜ ᱵᱷᱟᱨᱚᱛ ᱥᱚᱨᱠᱟᱨ ᱢᱮᱱᱟᱜ ᱟᱠᱟᱫ ᱢᱚᱫᱽᱫᱷᱚ ᱯᱨᱚᱫᱮᱥ ᱠᱚᱨᱮ ᱱᱚᱛᱮᱱᱟᱜ ᱢᱮᱰᱤᱠᱮᱞ ᱠᱚᱞᱮᱡᱽ ᱨᱮ, ᱟᱱᱫᱷᱨᱚ ᱨᱮ, ᱛᱟᱢᱤᱞᱱᱟᱰᱩ ᱨᱮ, ᱟᱨ ᱱᱚᱝᱠᱟ ᱳᱰᱤᱥᱟ ᱨᱮᱦᱚᱸ ᱱᱚᱝᱠᱟ ᱪᱟᱞᱟᱣᱮᱱ ᱥᱮᱨᱢᱟ ᱥᱚᱨᱠᱟᱨᱮ ᱢᱮᱱ ᱠᱮᱜᱼᱟ, ᱱᱚᱣᱟ ᱰᱟᱠᱛᱚᱨᱤ ᱯᱟᱲᱦᱟᱣ, MBBS ᱯᱟᱲᱦᱟᱣ ᱩᱲᱤᱭᱟ ᱛᱮᱠᱚ ᱯᱟᱲᱦᱟᱜ ᱢᱟ, ᱟᱨ ᱱᱚᱣᱟ ᱯᱚᱛᱚᱵ ᱠᱚᱫᱚ ᱩᱲᱤᱭᱟ ᱛᱮ ᱴᱨᱟᱱᱥᱞᱮᱴ ᱯᱮ᱾ ᱠᱟᱨᱚᱱ ᱚᱱᱟ ᱡᱩᱫᱤ ᱦᱩᱭ ᱫᱟᱲᱮᱭᱟᱜᱼᱟ, ᱟᱵᱚᱣᱟᱜ ᱚᱞᱪᱤᱠᱤ ᱛᱮᱦᱚᱸ ᱦᱩᱭ ᱫᱟᱲᱮᱭᱟᱜᱼᱟ᱾ ᱚᱱᱟ ᱫᱚ ᱱᱚᱣᱟ ᱠᱷᱟᱹᱛᱤᱨ ᱟᱵᱚ ᱡᱟᱦᱟᱸᱭ ᱠᱚ ᱟᱹᱛᱩ ᱫᱤᱥᱚᱢ ᱠᱚᱠᱚ ᱦᱮᱡ ᱟᱠᱟᱱᱟ, ᱡᱟᱦᱟᱸ ᱪᱮ ᱤᱝᱞᱤᱥ ᱢᱤᱰᱤᱭᱟᱢ ᱵᱟᱠᱚ ᱚᱞ ᱟᱠᱟᱫᱼᱟ, ᱩᱱᱠᱩ ᱤᱝᱞᱤᱥ ᱵᱩᱡᱷᱟᱹᱣ ᱨᱮ ᱡᱟᱦᱟᱱᱟᱜ ᱮᱴᱠᱮᱴᱚᱬᱮ ᱦᱩᱭ ᱫᱟᱲᱮᱭᱟᱜᱼᱟ᱾ ᱮᱱᱠᱷᱟᱱ ᱱᱤᱡᱮᱨᱟᱜ ᱟᱭᱳ ᱟᱲᱟᱝ ᱛᱮᱫᱚ ᱩᱱᱠᱩ ᱞᱟᱹᱜᱤᱫ ᱱᱟᱯᱟᱭᱚᱜᱼᱟ᱾ ᱟᱫᱚ ᱟᱹᱰᱤ ᱱᱟᱯᱟᱭᱚᱜᱼᱟ ᱡᱩᱫᱤ ᱩᱱᱠᱩ ᱤᱝᱞᱤᱥ ᱢᱤᱰᱤᱭᱟᱢ ᱦᱚᱸᱠᱚ ᱪᱮᱫᱟ, ᱚᱱᱟ ᱢᱤᱰᱤᱭᱟᱢ ᱛᱮ ᱡᱟᱦᱟᱸ, ᱚᱱᱟ ᱪᱮᱠᱟᱛᱮ ᱯᱚᱛᱚᱵ ᱠᱚᱢᱟ ᱡᱚᱛᱚ ᱰᱟᱠᱛᱟᱨᱤ ᱯᱟᱲᱦᱟᱣ ᱨᱮᱱᱟᱜ, MBBS ᱨᱮᱱᱟᱜ ᱡᱚᱛᱚ ᱤᱝᱞᱤᱥ ᱛᱮᱜᱮ᱾ ᱮᱱᱠᱷᱟᱱ ᱚᱱᱟ ᱠᱚ ᱵᱩᱡᱽ ᱫᱟᱲᱮᱭᱟᱜ ᱢᱟ᱾ ᱟᱨ ᱯᱨᱚᱯᱷᱮᱥᱟᱨ ᱠᱚ ᱱᱚᱝᱠᱟ ᱦᱩᱭᱩᱜ ᱫᱚᱨᱠᱟᱨ, ᱡᱟᱦᱟᱸᱭ ᱡᱮ ᱥᱟᱱᱛᱟᱲᱤ ᱵᱟᱲᱟᱭ ᱠᱟᱜ ᱢᱟᱭ, ᱚᱞᱪᱤᱠᱤ ᱵᱟᱲᱟᱭ ᱠᱟᱜ ᱢᱟᱭ, ᱚᱱᱟ ᱥᱟᱶᱛᱮ ᱤᱝᱞᱤᱥ ᱛᱮᱢᱟᱭ ᱩᱱᱤ ᱯᱟᱲᱦᱟᱣ ᱠᱟᱱᱟᱭ ᱢᱟᱲᱟᱝ ᱫᱚ ᱯᱨᱚᱯᱷᱮᱥᱟᱨ ᱠᱟᱱᱟᱭ᱾ ᱮᱱᱠᱷᱟᱱ ᱫᱚ ᱱᱩᱠᱩ ᱡᱟᱦᱟᱸᱭ ᱠᱚ ᱵᱟᱠᱚ ᱵᱩᱡᱽ ᱫᱟᱲᱮᱭᱟᱜ ᱠᱟᱱᱟ, ᱮᱱᱠᱷᱟᱱ ᱫᱚ ᱩᱱᱠᱩ ᱵᱮᱥᱛᱮ ᱮᱠᱥᱯᱞᱮᱱ ᱟᱠᱚᱣᱟᱭ᱾ ᱮᱱᱛᱮ ᱠᱷᱟᱱ ᱥᱟᱱᱛᱟᱲᱤ ᱛᱮ ᱡᱟᱦᱟᱸ ᱛᱤᱱᱟᱹᱝ ᱠᱟᱛᱷᱟ ᱵᱚᱱ ᱨᱟᱠᱟᱵᱟ, ᱵᱟᱝᱠᱷᱟᱱ ᱱᱤᱛᱚᱜ ᱫᱷᱟᱹᱨᱤᱡ ᱛᱮ ᱰᱟᱠᱛᱚᱨᱟᱜ ᱟᱭᱢᱟ ᱮᱥᱳᱥᱤᱭᱮᱥᱚᱱ ᱢᱮᱱᱟᱜ ᱟᱠᱟᱫᱟ, ᱟᱨ ᱰᱟᱠᱛᱚᱨ ᱮᱢᱯᱞᱚᱭᱤ ᱠᱚᱣᱟᱜ ᱦᱚᱸ ᱢᱤᱫᱴᱟᱝ ᱮᱥᱳᱥᱤᱭᱮᱥᱚᱱ ᱢᱮᱱᱟᱜ ᱟᱠᱟᱫᱟ᱾ ᱱᱩᱠᱩᱣᱟᱜ ᱠᱩᱨᱩᱢᱩᱴᱩ ᱱᱚᱣᱟ ᱠᱚ ᱤᱫᱤ ᱠᱟᱛᱮ ᱪᱮᱫ ᱞᱮᱠᱟ ᱢᱮᱱᱟᱜ ᱟᱠᱟᱫᱟ? ᱦᱚᱸ, ᱠᱩᱨᱩᱢᱩᱴᱩ ᱢᱟ ᱱᱤᱛᱚᱜ ᱫᱷᱟᱹᱵᱤᱡ ᱛᱮ ᱟᱞᱮ ᱡᱟᱦᱟᱸ ᱰᱟᱠᱛᱚᱨ ᱮᱥᱳᱥᱤᱭᱮᱥᱚᱱ ᱢᱮᱱᱟᱜᱼᱟ ᱳᱰᱤᱥᱟ ᱨᱮ, ᱟᱞᱮ ᱢᱟ ᱥᱮᱨᱢᱟ ᱯᱤᱪᱷᱤ ᱡᱚᱠᱷᱚᱱ ᱟᱞᱮᱭᱟᱜ ᱫᱩᱯᱲᱩᱵ ᱦᱩᱭᱩᱜ ᱠᱟᱱᱟ, ᱥᱮᱨᱢᱟ ᱯᱤᱪᱷᱤ ᱢᱤᱫᱴᱟᱝ ᱚᱞᱪᱤᱠᱤ ᱛᱮ, ᱚᱞᱪᱤᱠᱤ ᱤᱝᱞᱤᱥ ᱢᱮᱥᱟ ᱠᱟᱛᱮ ᱚᱞᱪᱤᱠᱤ ᱛᱮ ᱢᱤᱫᱴᱟᱝ ᱯᱟᱨᱴ ᱛᱟᱦᱮᱱ ᱠᱟᱱᱟ, ᱡᱟᱦᱟᱸ ᱪᱮ ᱟᱞᱮᱭᱟᱜ ᱥᱚᱭᱮᱱ ᱨᱮᱞᱮ ᱚᱰᱚᱠᱮᱜᱼᱟ᱾ ᱚᱞᱪᱤᱠᱤ ᱛᱮᱫᱚ ᱚᱱᱟ ᱫᱚ ᱯᱨᱤᱱᱴ ᱦᱩᱭᱩᱜ ᱜᱮᱭᱟ, ᱢᱟᱱᱮ ᱪᱷᱟᱯᱟ ᱦᱩᱭᱩᱜ ᱜᱮᱭᱟ, ᱵᱟᱠᱷᱟᱡ ᱫᱚ ᱵᱟᱭ ᱚᱰᱚᱠᱚᱜᱼᱟ ᱥᱚᱭᱮᱱ ᱨᱮ᱾ ᱚᱱᱠᱟ ᱱᱤᱭᱚᱢ ᱞᱮ ᱫᱚᱦᱚ ᱟᱠᱟᱫᱼᱟ᱾ ᱮᱱᱠᱷᱟᱱ ᱫᱚ ᱚᱱᱟ ᱦᱤᱥᱟᱹᱵ ᱛᱮᱞᱮ ᱠᱩᱨᱩᱢᱩᱴᱩᱭᱮᱫᱼᱟ᱾ ᱟᱨ ᱟᱹᱰᱤᱜᱟᱱ ᱱᱚᱝᱠᱟ ᱚᱞ ᱢᱟᱠᱚ ᱤᱭᱟᱹ ᱠᱚ, ᱟᱨᱴᱤᱠᱮᱞ ᱠᱚ, ᱡᱟᱦᱟᱸ ᱪᱮ ᱚᱱᱟ ᱟᱡᱟᱨᱤ ᱠᱚ ᱤᱫᱤ ᱠᱟᱛᱮ, ᱨᱟᱱ ᱠᱚ ᱤᱫᱤ ᱠᱟᱛᱮ ᱚᱸᱰᱮ ᱛᱟᱦᱮᱱ ᱢᱟ᱾ ᱟᱨ ᱵᱟᱹᱲᱛᱤ ᱠᱟᱛᱮ ᱤᱧ ᱫᱚ ᱚᱱᱟ ᱪᱮᱛᱟᱱ ᱜᱤᱧ ᱚᱞᱟ ᱰᱷᱮᱨ, ᱢᱟᱱᱮ ᱚᱞᱪᱤᱠᱤ ᱛᱤᱧ ᱚᱞᱟ, ᱢᱟᱱᱮ ᱚᱸᱰᱮ ᱫᱚ ᱥᱮᱨᱮᱧ ᱪᱮ ᱮᱴᱟᱜ ᱠᱟᱛᱷᱟ ᱫᱚ ᱤᱧ ᱫᱚ ᱵᱟᱹᱧ ᱚᱞᱟ᱾ ᱥᱮᱨᱮᱧ ᱚᱞ ᱠᱟᱜ ᱦᱚᱲ ᱟᱨᱦᱚᱸ ᱢᱮᱱᱟᱜ ᱠᱚᱣᱟ ᱰᱟᱠᱛᱟᱨ ᱠᱚ᱾ ᱤᱧ ᱫᱚ ᱢᱤᱫᱴᱟᱝ ᱟᱡᱟᱨ ᱪᱮᱛᱟᱱ ᱨᱤᱧ ᱚᱞᱟ, ᱚᱱᱟ ᱪᱮᱛᱟᱱ ᱤᱭᱟᱹ ᱠᱟᱛᱮ, ᱪᱚᱨᱪᱟ ᱠᱟᱛᱮ᱾ ᱥᱚᱨᱠᱟᱨ ᱞᱮᱵᱮᱞ ᱨᱮ ᱪᱮᱫ ᱞᱮᱠᱟᱱᱟᱜ ᱜᱚᱲᱚ ᱠᱚ ᱞᱟᱹᱠᱛᱤᱜ ᱠᱟᱱᱟ ᱱᱤᱛᱚᱜ? ᱜᱚᱲᱚ ᱫᱚ ᱟᱹᱰᱤ ᱞᱟᱹᱠᱛᱤ ᱠᱟᱱᱟ᱾ ᱱᱤᱛᱚᱜ ᱱᱩᱠᱩ ᱟᱥᱮᱠᱟ ᱯᱟᱦᱴᱟ ᱠᱷᱚᱱ ᱡᱟᱦᱟᱸ ᱚᱱᱟ ᱴᱚᱯᱤᱠ ᱠᱚ ᱫᱚᱦᱚ ᱞᱮᱫ ᱛᱟᱦᱮᱸᱫ, ᱡᱟᱦᱟᱸ ᱥᱟᱛᱟᱢ ᱛᱟᱦᱮᱸ ᱠᱟᱱᱟ ᱡᱮ ᱚᱞᱪᱤᱠᱤ ᱛᱮ ᱚᱠᱟ ᱞᱮᱠᱟ ᱢᱟᱱᱮ ᱯᱟᱲᱦᱟᱣ ᱦᱩᱭ ᱫᱟᱲᱮᱭᱟᱜᱼᱟ, ᱚᱱᱟ ᱫᱚ ᱥᱚᱨᱠᱟᱨᱟᱜ ᱥᱟᱯᱳᱨᱴ ᱫᱚᱨᱠᱟᱨ ᱜᱮᱭᱟ᱾ ᱪᱮᱫᱟᱜ ᱪᱮ ᱚᱠᱟ ᱢᱮᱰᱤᱠᱮᱞ ᱠᱚᱞᱮᱡᱽ ᱮ ᱯᱟᱲᱦᱟᱣ ᱦᱚᱪᱚᱭᱟ, ᱩᱱᱤᱭᱟᱜ ᱚᱨᱰᱟᱨ ᱫᱚᱨᱠᱟᱨᱟ᱾ ᱚᱠᱚᱭ ᱠᱚ ᱢᱟᱥᱴᱚᱨᱚᱜᱼᱟ, ᱩᱱᱠᱩ ᱢᱟᱢᱟᱪᱮᱫ ᱠᱚ, ᱢᱟᱱᱮ ᱯᱨᱚᱯᱷᱮᱥᱚᱨ ᱠᱚ, ᱩᱱᱠᱩ ᱚᱞᱪᱤᱠᱤ ᱠᱚ ᱵᱟᱲᱟᱭ ᱠᱟᱜ ᱢᱟ, ᱥᱟᱱᱛᱟᱲᱤ ᱠᱚ ᱵᱟᱲᱟᱭ ᱠᱟᱜ ᱢᱟ, ᱟᱨ ᱤᱝᱞᱤᱥ ᱛᱮᱢᱟ ᱠᱚ ᱚᱞ ᱟᱠᱟᱫ ᱜᱮᱭᱟ᱾ ᱮᱱᱠᱷᱟᱱ ᱚᱱᱟ ᱦᱤᱥᱟᱹᱵ ᱛᱮ ᱥᱚᱨᱠᱟᱨᱟᱜ ᱜᱚᱲᱚ ᱵᱟᱝᱠᱷᱟᱱ ᱫᱚ ᱢᱩᱥᱠᱤᱞ ᱜᱮᱭᱟ᱾ ᱟᱨ ᱵᱟᱠᱷᱟᱱ ᱚᱠᱚᱭ ᱡᱩᱫᱤ ᱯᱨᱟᱭᱵᱷᱮᱴ ᱢᱮᱰᱤᱠᱮᱞ ᱠᱚᱞᱮᱡᱽ ᱢᱮᱱᱟᱜᱼᱟ, ᱩᱱᱤ ᱫᱚ ᱥᱟᱱᱛᱟᱲ ᱦᱚᱲ ᱡᱩᱫᱤ ᱩᱱᱟᱹᱜ ᱠᱤᱥᱟᱹᱬ ᱦᱚᱲ ᱠᱟᱱᱟᱭ, ᱢᱮᱰᱤᱠᱮᱞ ᱠᱚᱞᱮᱡᱽ ᱮ ᱠᱷᱩᱞᱟᱹᱣ ᱫᱟᱲᱮᱭᱟᱜᱼᱟ, ᱚᱱᱟᱨᱮ ᱚᱸᱰᱮ ᱫᱚ ᱯᱚᱥᱤᱵᱚᱞ᱾ ᱢᱮᱱᱠᱷᱟᱱ ᱡᱚᱛᱚ ᱠᱷᱚᱱ ᱯᱚᱥᱤᱵᱚᱞ ᱱᱟᱯᱟᱭᱚᱜᱼᱟ, ᱥᱚᱨᱠᱟᱨ ᱡᱩᱫᱤ ᱦᱟᱛᱟᱣᱟᱭ, ᱚᱱᱠᱟ ᱦᱩᱭ ᱫᱟᱲᱮᱭᱟᱜᱼᱟ ᱚᱱᱟ ᱠᱟᱛᱷᱟ᱾ ᱛᱮᱦᱮᱧᱟᱜ ᱫᱤᱱ ᱨᱮ ᱱᱤᱛᱚᱜ ᱳᱰᱤᱥᱟ ᱯᱚᱱᱚᱛ ᱨᱮ, ᱠᱷᱟᱥ ᱠᱟᱛᱮ ᱱᱚᱣᱟ ᱨᱟᱩᱨᱠᱮᱞᱟ ᱡᱟᱦᱟᱸ ᱵᱟᱡᱟᱨ ᱢᱮᱱᱟᱜ ᱟᱠᱟᱫ, ᱚᱱᱟ ᱫᱚ ᱳᱰᱤᱥᱟ ᱯᱚᱱᱚᱛ ᱛᱟᱹᱨᱤ ᱨᱮ ᱪᱟᱞᱟᱜ ᱠᱟᱱᱟ᱾ ᱟᱨ ᱳᱰᱤᱥᱟ ᱯᱚᱱᱚᱛ ᱨᱮ ᱚᱞᱪᱤᱠᱤ ᱨᱮᱱᱟᱜ ᱥᱛᱷᱤᱛᱤ ᱚᱠᱟ ᱞᱮᱠᱟ ᱢᱮᱱᱟᱜᱼᱟ, ᱪᱮᱫ ᱞᱮᱠᱟ ᱵᱤᱱ ᱧᱮᱞᱮᱜᱼᱟ? ᱟᱹᱰᱤ ᱵᱮᱥ ᱜᱮᱵᱚ ᱢᱮᱛᱟᱜᱼᱟ, ᱢᱮᱱᱠᱷᱟᱱ ᱡᱟᱦᱟᱸ ᱞᱮᱠᱟ ᱢᱟᱱᱮ ᱵᱟᱹᱲᱛᱤ ᱦᱩᱭᱩᱜ ᱠᱟᱛᱷᱟ, ᱚᱱᱟ ᱫᱚ ᱵᱟᱭ ᱦᱩᱭ ᱫᱟᱲᱮ ᱠᱟᱫᱟ᱾ ᱪᱤᱠᱟᱹᱛᱮ ᱟᱹᱰᱤ ᱦᱚᱲ ᱚᱞᱪᱤᱠᱤ ᱵᱟᱠᱚ ᱪᱮᱫ ᱟᱠᱟᱫᱼᱟ᱾ ᱡᱟᱦᱟᱸᱭ ᱠᱚ ᱤᱝᱞᱤᱥ ᱛᱮ ᱟᱹᱰᱤᱜᱟᱱ ᱠᱚ ᱯᱟᱲᱦᱟᱣ ᱠᱟᱱᱟ, ᱟᱹᱰᱤ ᱥᱮᱬᱟ ᱥᱮᱬᱟ ᱚᱯᱷᱤᱥᱟᱨ ᱠᱟᱱᱟ ᱠᱚ, ᱟᱨ ᱟᱹᱰᱤᱜᱟᱱ ᱚᱯᱷᱤᱥ ᱨᱮ ᱢᱟᱱᱮ ᱮᱢᱯᱞᱚᱭᱢᱮᱱᱴ ᱨᱮ ᱢᱮᱱᱟᱜ ᱠᱚᱣᱟ᱾ ᱢᱮᱱᱠᱷᱟᱱ ᱚᱞᱪᱤᱠᱤ ᱟᱹᱰᱤ ᱦᱚᱲ ᱠᱟᱹᱡ ᱢᱟᱱᱮ ᱠᱚᱢ ᱠᱚ ᱵᱟᱲᱟᱭ ᱟᱠᱟᱫᱼᱟ, ᱟᱨ ᱵᱟᱠᱷᱟᱱ ᱟᱫᱷᱟᱱ ᱫᱚ ᱵᱟᱠᱚ ᱵᱟᱲᱟᱭ ᱟᱠᱟᱫᱼᱟ᱾ ᱚᱱᱟ ᱥᱤᱪᱩᱭᱮᱥᱚᱱ ᱠᱟᱱᱟ, ᱚᱱᱟ ᱫᱚ ᱥᱟᱹᱨᱤ ᱠᱟᱛᱷᱟ᱾ ᱟᱫᱚ ᱥᱟᱹᱨᱤ ᱠᱟᱛᱷᱟ ᱨᱚᱲ ᱠᱷᱟᱱ ᱢᱟ ᱟᱵᱚᱨᱮᱱ ᱡᱚᱴᱟᱣ ᱠᱚᱜᱮ ᱚᱠᱚᱭ ᱠᱚᱪᱚ ᱠᱚ ᱟᱹᱲᱤᱥᱟ᱾ ᱟᱫᱚ ᱪᱮᱫ ᱢᱟᱵᱚ, ᱤᱱᱟᱹ ᱵᱚ ᱢᱮᱛᱟ ᱠᱚᱣᱟ, ᱱᱮᱦᱚᱨ ᱟᱠᱚᱣᱟ ᱵᱚ, ᱟᱵᱚ ᱜᱮᱵᱚ ᱫᱚᱦᱚ ᱫᱟᱲᱮᱭᱟᱜᱼᱟ, ᱡᱚᱛᱚ ᱵᱚ ᱪᱮᱫ ᱢᱟ᱾ ᱚᱞᱪᱤᱠᱤ ᱨᱮ ᱜᱚᱲᱚ ᱡᱩᱫᱤ ᱟᱹᱵᱤᱱ ᱠᱚ ᱱᱮᱦᱚᱨ ᱵᱤᱱᱟ, ᱮᱱᱠᱷᱟᱱ ᱚᱞᱪᱤᱠᱤ ᱨᱮ ᱪᱮᱫ ᱵᱤᱱ ᱜᱚᱲᱚᱣᱟ? ᱵᱟ, ᱟᱹᱞᱤᱧᱟᱜ ᱫᱟᱲᱮ ᱤᱫᱤ ᱠᱟᱛᱮ ᱟᱹᱞᱤᱧ ᱛᱤᱱᱟᱹᱜ ᱦᱚᱲ ᱜᱮᱞᱤᱧ ᱪᱮᱫ ᱦᱚᱪᱚ ᱫᱟᱲᱮᱭᱟᱠᱚᱣᱟ ᱚᱞᱪᱤᱠᱤ, ᱟᱹᱞᱤᱧ ᱰᱮᱞᱤ ᱠᱞᱟᱥ ᱦᱟᱛᱟᱣ ᱠᱟᱛᱮ ᱦᱩᱭᱩᱜ, ᱵᱟᱠᱷᱟᱱ ᱡᱟᱦᱟᱱᱟᱜ ᱜᱚᱲᱚ ᱥᱚᱯᱚᱦᱚᱫ ᱠᱟᱹᱣᱰᱤ ᱠᱚ ᱮᱢ ᱠᱟᱛᱮ ᱦᱩᱭᱩᱜ, ᱪᱮ ᱛᱤᱱᱟᱹᱜ ᱯᱚᱛᱚᱵ ᱠᱚᱞᱤᱧ ᱠᱤᱨᱤᱧᱟ ᱚᱱᱠᱟ ᱦᱩᱭᱩᱜ᱾ ᱚᱱᱟ ᱫᱚ ᱡᱩᱫᱤ ᱩᱱᱠᱩ ᱢᱚᱱᱮ ᱛᱟᱦᱮᱱᱟ, ᱮᱱᱠᱷᱟᱱ ᱫᱚ ᱤᱧ ᱱᱚᱝᱠᱟ ᱢᱚᱱᱮ ᱠᱚᱨ, ᱩᱭᱦᱟᱹᱨᱟᱵᱚ 10 ᱦᱚᱲ, 20 ᱦᱚᱲ, ᱪᱮ 20 10 ᱦᱚᱲ, ᱪᱮ 100 ᱦᱚᱲ, ᱤᱱᱟᱹᱜ ᱦᱚᱲ ᱡᱩᱫᱤ ᱤᱧ ᱚᱞᱪᱤᱠᱤ ᱛᱤᱧ ᱥᱮᱪᱮᱫ ᱫᱟᱲᱮᱭᱟᱫ ᱠᱚᱣᱟ, ᱮᱱᱠᱷᱟᱱ ᱫᱚ ᱟᱹᱰᱤ ᱜᱚᱨᱚᱵᱤᱧ ᱵᱩᱡᱷᱟᱹᱣᱟ, ᱟᱹᱰᱤ ᱨᱟᱹᱥᱠᱟᱹᱧ ᱵᱩᱡᱷᱟᱹᱣᱟ ᱡᱮ ᱜᱩᱨᱩ ᱜᱚᱢᱠᱮ ᱛᱟᱹᱠᱤᱱᱟᱜ ᱚᱱᱟ ᱠᱩᱠᱢᱩ ᱥᱟᱹᱨᱤᱜᱼᱟ᱾ ᱥᱟᱱᱟᱢ ᱧᱮᱧᱮᱞᱤᱭᱟᱹ ᱠᱚ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱟᱨ ᱛᱮᱦᱮᱧ ᱪᱮᱫ ᱞᱮᱠᱟᱱᱟᱜ ᱢᱮᱥᱮᱡᱽ ᱠᱷᱟᱥ ᱠᱟᱛᱮ ᱱᱚᱣᱟ ᱨᱟᱩᱨᱠᱮᱞᱟ ᱠᱷᱚᱱ? ᱨᱟᱩᱨᱠᱮᱞᱟ ᱠᱷᱚᱱ ᱫᱚ ᱟᱹᱞᱤᱧ ᱱᱚᱣᱟ ᱢᱮᱥᱮᱡᱽ ᱜᱮ ᱮᱢ ᱥᱟᱱᱟ ᱞᱤᱧᱟ ᱡᱮ ᱡᱚᱛᱚ ᱵᱚ ᱪᱮᱫᱟ, ᱥᱚᱨᱠᱟᱨ ᱢᱟᱭ ᱜᱚᱲᱚ ᱟᱵᱚᱱ ᱜᱮᱭᱟ, ᱢᱮᱱᱠᱷᱟᱱ ᱚᱱᱟ ᱢᱟᱲᱟᱝ ᱨᱮ ᱥᱚᱨᱠᱟᱨ ᱦᱟᱛᱟᱣ ᱟᱨ ᱵᱟᱛᱟᱣ ᱢᱟᱲᱟᱝ ᱨᱮ ᱟᱵᱚ ᱢᱟᱲᱟᱝ ᱵᱚ ᱦᱟᱛᱟᱣ ᱟᱨ ᱵᱟᱛᱟᱣ ᱞᱮᱜᱮ ᱵᱚ᱾ ᱟᱵᱚ ᱢᱟᱲᱟᱝ ᱵᱚ ᱪᱮᱫ ᱞᱮᱜᱮ, ᱮᱱᱠᱷᱟᱱ ᱟᱵᱚ ᱵᱚ ᱢᱮᱱ ᱫᱟᱲᱮᱭᱟᱜᱼᱟ ᱡᱮ ᱟᱞᱮ ᱩᱱᱟᱹᱜ ᱦᱚᱲ ᱞᱮ ᱪᱮᱫ ᱟᱠᱟᱫᱼᱟ, ᱮᱱᱠᱷᱟᱱ ᱟᱞᱮᱨᱮᱱ ᱢᱟᱥᱴᱚᱨ ᱠᱚ ᱫᱚᱦᱚ ᱠᱚᱢ ᱥᱠᱩᱞ ᱠᱚᱨᱮ, ᱟᱞᱮᱨᱮᱱ ᱜᱤᱫᱽᱨᱟᱹ ᱠᱚ ᱟᱞᱮᱭᱟᱜ ᱥᱟᱱᱛᱟᱲ ᱟᱲᱟᱝ ᱟᱨ ᱚᱞᱪᱤᱠᱤ ᱛᱮ ᱚᱞ ᱦᱚᱪᱚ ᱠᱚᱢ, ᱮᱱᱠᱷᱟᱱ ᱫᱚ ᱟᱹᱰᱤ ᱱᱟᱯᱟᱭᱚᱜᱼᱟ᱾ ᱟᱭᱢᱟ ᱥᱟᱨᱦᱟᱣ᱾